ᱮᱢ ᱥᱮ ᱪᱟᱹᱵᱤ᱾ ᱫᱮᱭᱟ ᱪᱟᱯᱟᱫ ᱢᱮ᱾ ᱫᱮ ᱪᱟᱯᱟᱫ ᱢᱮ᱾ ᱭᱟ᱾ ᱱᱚᱣᱟ ᱫᱚᱠᱚ ᱢᱮᱱᱟ ᱨᱚᱭᱟᱞ ᱮᱱᱯᱷᱤᱞᱰ ᱵᱷᱟᱨᱥᱚᱱ 2᱾ ᱭᱟ᱾ ᱵᱟᱭ ᱵᱚᱞᱚᱱ ᱠᱟᱱ ᱫᱮ᱾ ᱨᱮᱢ ᱥᱮ, ᱩᱱᱠᱩ ᱥᱩᱠᱨᱤ ᱠᱚ ᱥᱟᱢᱟᱝ ᱦᱟᱛᱟᱲ ᱠᱚᱢ, ᱦᱳᱭ᱾ ᱦᱳᱭᱟ᱾ ᱦᱮᱸ? ᱦᱳᱭᱟ? ᱦᱳᱭ᱾ ᱦᱳᱭ, ᱦᱳᱭ, ᱦᱳᱭ᱾ 4ᱴᱟ ᱥᱚᱢᱚᱭ ᱩᱱᱤ ᱜᱟᱨᱞᱯᱷᱨᱮᱱᱰ ᱴᱷᱮᱱ ᱧᱮᱯᱮᱞ ᱞᱮ ᱪᱟᱞᱟᱜᱼᱟ ᱭᱟ᱾ ᱵᱟᱭ ᱵᱟᱭ, ᱜᱟᱭᱥ᱾ ᱟᱹᱵᱤᱱ ᱪᱟᱞᱟᱜ ᱵᱤᱱ ᱪᱟᱞᱟᱜ᱾ ᱟᱹᱵᱤᱱ ᱪᱟᱞᱟᱜ ᱵᱤᱱ ᱪᱟᱞᱟᱜ᱾ ᱵᱟᱭ ᱵᱟᱭ᱾ ᱦᱟᱯᱮ, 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 ᱦᱟᱯᱮ᱾ ᱦᱟᱯᱮ, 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 ᱦᱟᱯᱮ᱾ ᱟᱞᱚ, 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 ᱚᱠᱟ ᱥᱮᱱ ᱜᱚᱢᱠᱮ ᱵᱤᱱ ᱥᱮᱱᱚᱜ ᱠᱟᱱᱟ? ᱦᱟᱺᱰᱤ ᱧᱩ ᱞᱤᱧ ᱪᱟᱞᱟᱜ ᱠᱟᱱᱟ᱾ ᱦᱟᱺᱰᱤ ᱧᱩ? ᱟᱫᱚ? ᱢᱟᱱᱮ, ᱱᱚᱣᱟ ᱫᱚ ᱪᱮᱫ ᱠᱟᱱ ᱛᱟᱵᱤᱱᱟ? ᱱᱚᱣᱟ ᱫᱚ? ᱦᱳᱭ? ᱱᱚᱣᱟ ᱫᱚ ᱨᱚᱭᱟᱞ ᱮᱱᱯᱷᱤᱞᱰ᱾ ᱨᱚᱭᱟᱞ ᱮᱱᱯᱷᱤᱞᱰ? ᱚᱠᱟ ᱵᱷᱟᱨᱥᱚᱱ 2? ᱟᱫᱚ? ᱢᱟᱱᱮ ᱨᱚᱭᱟᱞ ᱮᱱᱯᱷᱤᱞᱰ ᱫᱚ ᱵᱷᱟᱨᱥᱚᱱ 2 ᱠᱟᱱᱟ? ᱦᱳᱭ᱾ ᱮ ᱵᱟᱯᱨᱮ, ᱛᱤᱱᱟᱹᱜ ᱛᱮᱵᱤᱱ ᱦᱟᱛᱟᱣ ᱠᱮᱜᱼᱟ? 200 ᱴᱟᱠᱟ᱾ 200 ᱴᱟᱠᱟ? ᱦᱳᱭ᱾ ᱤᱥ, ᱵᱚᱦᱚᱜ ᱠᱷᱟᱨᱟᱯᱚᱜᱼᱟ᱾ ᱟᱪᱪᱷᱟ, ᱱᱚᱣᱟ ᱫᱚ ᱚᱠᱟ ᱠᱷᱚᱱ ᱵᱤᱱ ᱢᱚᱜᱟᱣ ᱞᱮᱜᱼᱟ? ᱱᱚᱣᱟ ᱫᱩᱵᱟᱭ ᱠᱷᱚᱱ ᱦᱮᱡ ᱟᱠᱟᱱᱟ᱾ ᱫᱩᱵᱟᱭ, ᱫᱩᱵᱟᱭ ᱠᱷᱚᱱ? ᱫᱩᱵᱟᱭ ᱠᱷᱚᱱ᱾ ᱮ ᱵᱟᱯ, ᱚᱱᱞᱟᱭᱤᱱ ᱛᱮ? ᱟᱫᱷᱟᱨ ᱠᱟᱨᱰ ᱛᱮᱞᱤᱧ ᱟᱹᱜᱩ᱾ ᱮ ᱵᱟᱯ, ᱟᱫᱷᱟᱨ ᱠᱟᱨᱰ ᱛᱮ? ᱦᱳᱭ᱾ ᱟᱪᱪᱷᱟ ᱜᱚᱢᱠᱮ, ᱟᱵᱚ ᱯᱷᱞᱤᱯᱠᱟᱨᱴ ᱞᱤᱧ ᱟᱸᱡᱚᱢ ᱠᱟᱜᱼᱟ, ᱟᱨᱦᱚᱸ ᱟᱢᱟᱡᱚᱱ ᱠᱚᱞᱤᱧ ᱟᱸᱡᱚᱢ ᱠᱟᱜᱼᱟ᱾ ᱚᱱᱟ ᱠᱚ ᱢᱟᱞᱤᱧ ᱟᱸᱡᱚᱢ ᱠᱟᱜᱼᱟ, ᱟᱫᱷᱟᱨ ᱠᱟᱨᱰ ᱢᱟ ᱵᱟᱹᱞᱤᱧ ᱟᱹᱜᱩ ᱠᱟᱜᱼᱟ᱾ ᱟᱹᱞᱤᱧ ᱟᱫᱷᱟᱨ ᱠᱟᱨᱰ ᱛᱮᱜᱮ ᱞᱤᱧ ᱟᱹᱜᱩ ᱠᱟᱜᱼᱟ, ᱟᱫᱷᱟᱨ ᱠᱟᱨᱰ ᱛᱮᱫᱚ ᱵᱟᱹᱞᱤᱧ ᱞᱟᱹᱭᱟ, ᱟᱫᱚ ᱪᱮᱫ ᱞᱤᱧ ᱞᱟᱹᱭᱟ? ᱢᱟᱱᱮ ᱟᱫᱷᱟᱨ ᱠᱟᱨᱰ ᱥᱚᱯᱤᱝ ᱦᱚᱸ? ᱦᱳᱭ᱾ ᱮ ᱵᱟᱵᱟ, 200 ᱴᱟᱠᱟ ᱛᱮ? ᱦᱳᱭ᱾ ᱟᱫᱷᱟᱨ ᱠᱟᱨᱰ ᱛᱮᱦᱚᱸ ᱧᱟᱢᱚᱜ ᱠᱟᱱᱟ? ᱡᱚᱛᱚᱣᱟᱜ ᱛᱮ ᱧᱟᱢᱚᱜᱼᱟ᱾ ᱮ ᱵᱟᱵᱟ, ᱟᱪᱪᱷᱟ, ᱱᱚᱣᱟ ᱫᱚ ᱮᱢᱟᱞᱤᱧ ᱵᱤᱱ᱾ ᱵᱟᱝᱟ᱾ ᱦᱮᱸ? ᱦᱳᱭ, ᱱᱚᱰᱮ ᱦᱟᱺᱰᱤ ᱧᱩ ᱠᱟᱛᱮ ᱤᱧ ᱱᱚᱰᱮ ᱵᱟᱹᱦᱩ ᱵᱟᱹᱜᱤ ᱦᱚᱴᱚ ᱠᱟᱫᱟᱭ᱾ ᱩᱱᱤ ᱵᱤᱱ ᱤᱫᱤᱭᱮᱭᱟ? ᱮ ᱵᱟᱯᱟ, ᱱᱚᱣᱟ ᱫᱚ ᱵᱷᱟᱨᱥᱚᱱ 2 ᱨᱚᱭᱮᱞ ᱮᱱᱯᱷᱤᱞᱰ ᱵᱟ? ᱦᱮᱞᱢᱮᱴ ᱠᱚ ᱪᱚᱥᱢᱟ ᱠᱚ ᱞᱟᱜᱟᱣ ᱠᱟᱛᱮ ᱵᱤᱱ ᱪᱟᱞᱟᱜ ᱠᱟᱱᱟ᱾ ᱟᱫᱚ? ᱢᱟᱱᱮ ᱩᱱᱟᱹᱜ ᱥᱟᱺᱜᱤᱧ ᱠᱷᱚᱱ ᱞᱤᱧ ᱠᱩᱫᱟᱹᱣ ᱞᱮᱫ ᱵᱤᱱᱟ, ᱵᱟᱹᱞᱤᱧ ᱠᱩᱫᱟᱹᱣ ᱥᱮᱴᱮᱨ ᱫᱟᱲᱮᱭᱟᱜᱼᱟ᱾ ᱪᱮᱫ ᱠᱷᱟᱹᱛᱤᱨ ᱵᱤᱱ ᱠᱩᱫᱟᱹᱣ ᱞᱮᱫ? ᱪᱮᱫ ᱫᱚᱨᱠᱟᱨ ᱛᱟᱵᱤᱱ? ᱟᱹᱵᱤᱱ ᱦᱚᱸ ᱫᱚᱨᱠᱟᱨ? ᱫᱚᱨᱠᱟᱨ ᱢᱟᱱᱮ ᱟᱹᱞᱤᱧ ᱢᱤᱫᱴᱮᱱ ᱫᱚᱨᱠᱟᱨ, ᱟᱫᱷᱟᱨ ᱠᱟᱨᱰ ᱦᱮᱱᱟᱜ ᱛᱟᱹᱞᱤᱧᱟ, BPL card ᱞᱤᱧ ᱮᱢᱟ ᱵᱤᱱᱟ, ᱱᱚᱣᱟ ᱮᱢᱟ ᱞᱤᱧ ᱵᱤᱱ᱾ ᱵᱟᱝ ᱜᱟᱱᱚᱜᱼᱟ? ᱤᱧ ᱵᱟᱹᱵᱩᱣᱟᱜ ᱪᱚᱭᱮᱥ ᱛᱮ ᱟᱹᱞᱤᱧ ᱞᱤᱧ ᱟᱹᱜᱩ ᱟᱠᱟᱫ᱾ ᱟᱪᱪᱷᱟ, ᱦᱟᱯᱮ ᱱᱟᱥᱮᱱᱟᱜ ᱟᱬᱜᱚᱱ ᱵᱤᱱ ᱥᱮ᱾ ᱟᱬᱜᱚ ᱧᱚᱜᱚᱜ ᱵᱤᱱ, ᱱᱟᱥᱮᱱᱟᱜ ᱟᱬᱜᱚᱱ ᱵᱤᱱ᱾ ᱟᱨ ᱵᱟᱹᱵᱤᱱ ᱤᱫᱤᱭᱟ ᱛᱚ? ᱵᱟᱝᱟ, ᱵᱟᱹᱞᱤᱧ ᱤᱫᱤᱭᱟ, ᱨᱚᱯᱚᱲ ᱦᱩᱭᱩᱜᱼᱟ, ᱠᱟᱹᱴᱤᱡ ᱛᱤᱸᱜᱩ ᱧᱚᱜ ᱠᱟᱛᱮ᱾ ᱟᱹᱞᱤᱧ ᱠᱩᱢᱵᱽᱲᱩ ᱞᱮᱠᱟ ᱞᱤᱧ ᱧᱮᱞᱚᱜ? ᱵᱟᱝᱟ, ᱵᱟᱝᱟ, ᱵᱟᱹᱞᱤᱧ ᱠᱩᱢᱵᱽᱲᱩ, ᱟᱹᱞᱤᱧ ᱤᱱ ᱠᱟᱜᱼᱟ ᱞᱤᱧ, ᱧᱮᱞ ᱵᱤᱱ᱾ ᱦᱮᱸ, ᱟᱹᱞᱤᱧ ᱡᱮᱱᱴᱮᱞᱢᱮᱱ ᱦᱚᱲ ᱠᱟᱱᱟᱞᱤᱧ᱾ ᱛᱤᱱᱟᱹᱜ ᱡᱮᱱᱴᱮᱞ, ᱩᱱᱟᱹᱜ ᱯᱮᱱᱴᱮᱞ᱾ ᱵᱟᱝᱟ, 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 ᱚᱱᱠᱟ ᱯᱮᱱᱴᱮᱞ ᱚᱱᱠᱟ ᱵᱟᱝᱟ ᱛᱚ? ᱵᱟᱝᱟ, ᱵᱟᱝᱟ, ᱟᱹᱞᱤᱧ ᱞᱤᱧ ᱪᱟᱹᱠᱨᱤ ᱠᱟᱜᱼᱟ ᱵᱮᱝᱠ ᱨᱮ᱾ ᱚᱸᱰᱮ ᱠᱷᱚᱱ ᱜᱮᱵᱤᱱ ᱨᱩᱣᱟᱹᱲ ᱦᱤᱡᱩᱜᱼᱟ? ᱦᱮᱸ, ᱱᱤᱦᱟᱹᱛᱤ, ᱱᱤᱦᱟᱹᱛᱤ᱾ ᱠᱟᱹᱴᱤᱡ ᱞᱤᱧ ᱴᱮᱥᱴ ᱧᱚᱜᱟ᱾ ᱱᱚᱰᱮ ᱞᱤᱧ ᱛᱩᱭᱮᱫᱼᱟ, ᱦᱳᱭ, ᱚᱸᱰᱮ ᱠᱷᱚᱱ ᱵᱤᱱ ᱨᱩᱣᱟᱹᱲ ᱴᱷᱤᱠ ᱜᱮᱭᱟ, ᱴᱷᱤᱠ ᱜᱮᱭᱟ᱾ ᱱᱟᱥᱮᱱᱟᱜ ᱞᱤᱧ ᱴᱮᱥᱴ ᱧᱚᱜᱟ᱾ ᱟᱪᱪᱷᱟ, ᱟᱹᱵᱤᱱᱟᱜ ᱱᱚᱣᱟ ᱪᱮᱫ ᱠᱚ ᱟᱫᱷᱟᱨ ᱠᱟᱨᱰ ᱠᱚ ᱢᱮᱱᱟᱜᱼᱟ? ᱟᱫᱷᱟᱨ ᱠᱟᱨᱰ ᱢᱟ ᱵᱟᱹᱞᱤᱧ ᱟᱹᱜᱩ ᱠᱟᱜᱼᱟ᱾ ᱵᱷᱳᱴᱟᱨ ᱠᱟᱨᱰ ᱦᱚᱸ ᱵᱟᱹᱞᱤᱧ ᱟᱹᱜᱩ ᱠᱟᱜᱼᱟ, ᱵᱩᱡᱷᱟᱹᱣ ᱥᱮ? ᱦᱮᱸ, ᱛᱤ ᱟᱞᱚᱢ ᱞᱟᱜᱟᱣᱟ᱾ ᱟᱪᱪᱷᱟ, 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 ᱴᱷᱤᱠ ᱜᱮᱭᱟ᱾ ᱴᱷᱤᱠ ᱜᱮᱭᱟ, ᱪᱮᱫ ᱦᱚᱸ ᱵᱟᱝᱟ, ᱚᱸᱰᱮ ᱠᱷᱚᱡ ᱞᱤᱧ ᱨᱩᱣᱟᱹᱲ ᱦᱤᱡᱩᱜᱼᱟ ᱥᱟᱸᱜᱮ ᱥᱟᱸᱜᱮ ᱟᱹᱵᱤᱱᱟᱜ ᱢᱮᱫ ᱢᱟᱲᱟᱝ ᱨᱮ᱾ ᱟᱪᱪᱷᱟ, ᱟᱨ ᱦᱮᱸ, ᱱᱚᱸᱰᱮ ᱠᱷᱚᱡ ᱞᱮ ᱱᱚᱸᱰᱮ ᱠᱷᱚᱡ᱾ ᱮᱲᱮ ᱠᱟᱛᱷᱟ ᱵᱟᱹᱵᱤᱱ ᱵᱟᱝ, ᱮᱲᱮ ᱠᱟᱛᱷᱟ ᱵᱟᱹᱞᱤᱧ ᱞᱟᱹᱭᱟ᱾ ᱟᱹᱰᱤ ᱢᱟᱨᱟᱝ ᱴᱚᱠᱮᱭᱟ ᱵᱮᱱ ᱦᱮᱸ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱟᱪᱪᱷᱟ, ᱟᱪᱪᱷᱟ᱾ ᱟᱞᱚᱵᱤᱱ ᱴᱮᱱᱥᱚᱱᱚᱜᱼᱟ, ᱥᱟᱸᱜᱮ ᱥᱟᱸᱜᱮ᱾ ᱠᱷᱟᱹᱞᱤ ᱴᱮᱥᱴ, ᱱᱟᱥᱮᱱᱟᱜ᱾ ᱮᱸᱰᱮ ᱠᱷᱚᱱ ᱵᱤᱱ ᱨᱩᱣᱟᱹᱲ ᱦᱤᱡᱩᱜᱼᱟ᱾ ᱦᱳᱭ, ᱦᱳᱭ, ᱦᱳᱭ᱾ ᱱᱟᱥᱮᱱᱟᱜ ᱩᱱᱠᱩ ᱜᱤᱫᱽᱨᱟᱹ ᱠᱚ ᱛᱤᱸᱜᱩ ᱟᱠᱟᱱᱟ, ᱚᱸᱰᱮ ᱠᱷᱚᱱ ᱵᱤᱱ ᱨᱩᱣᱟᱹᱲ ᱦᱤᱡᱩᱜᱼᱟ᱾ ᱴᱷᱤᱠ ᱜᱮᱭᱟ, ᱴᱷᱤᱠ ᱜᱮᱭᱟ᱾ ᱟᱹᱞᱤᱧ ᱱᱚᱜᱼᱚᱭ ᱱᱚᱛᱮ ᱠᱷᱚᱡ ᱞᱤᱧ ᱦᱮᱡ, ᱱᱚᱸᱰᱮ ᱠᱷᱚᱡ ᱞᱤᱧ ᱟᱹᱪᱩᱨᱟ᱾ ᱱᱚᱛᱮ ᱠᱷᱚᱱ ᱫᱚ ᱚᱠᱟᱛᱮ? ᱚᱱᱛᱮ ᱠᱷᱚᱱ ᱵᱟᱹᱞᱤᱧ ᱱᱚᱸᱰᱮ ᱠᱷᱚᱡ ᱞᱤᱧ ᱟᱹᱪᱩᱨᱟ, ᱦᱮᱸ, ᱱᱚᱸᱰᱮ ᱠᱷᱚᱡ ᱜᱮᱞᱤᱧ ᱟᱹᱪᱩᱨᱟ᱾ ᱦᱮᱸ ᱪᱚ᱾ ᱦᱳᱭ, ᱱᱚᱸᱰᱮ ᱠᱷᱚᱡ ᱞᱤᱧ ᱟᱹᱪᱩᱨᱮᱜᱼᱟ, ᱵᱩᱡᱷᱟᱹᱣ? ᱟᱪᱪᱷᱟ, ᱟᱹᱞᱤᱧ ᱱᱚᱸᱰᱮ ᱱᱟᱛᱮ ᱞᱤᱧ ᱠᱚᱭᱚᱜ ᱟᱠᱟᱫ᱾ ᱚᱱᱛᱮ? ᱱᱚᱛᱮ ᱠᱚᱭᱚᱜ ᱵᱷᱤᱛᱤᱨ ᱨᱮ ᱟᱹᱵᱤᱱ ᱵᱤᱱ ᱦᱤᱡᱩᱜᱼᱟ᱾ ᱦᱳᱭ᱾ ᱢᱟ᱾ ᱴᱷᱤᱠ ᱜᱮᱭᱟ, ᱦᱮᱸ᱾ ᱦᱟᱯᱮ᱾ ᱟᱪᱪᱷᱟ, ᱚᱱᱛᱮ ᱵᱤᱱ ᱠᱚᱭᱚᱜ ᱠᱟᱜᱼᱟ? ᱦᱳᱭ᱾ ᱦᱮᱸ? ᱦᱳᱭ᱾ ᱟᱹᱞᱤᱧ ᱱᱚᱛᱮ ᱞᱤᱧ ᱠᱚᱭᱚᱜ ᱵᱷᱤᱛᱤᱨ ᱨᱮ ᱞᱚᱜᱚᱱ ᱱᱚᱰᱮ ᱵᱤᱱ ᱥᱮᱴᱮᱨᱚᱜᱼᱟ᱾ ᱚᱱᱛᱮ ᱠᱚᱭᱚᱜ ᱦᱟᱛᱟᱲ ᱠᱟᱜ ᱵᱤᱱ᱾ ᱦᱳᱭ᱾ ᱚᱱᱛᱮ ᱠᱚᱭᱚᱜ ᱦᱟᱛᱟᱲ ᱠᱟᱜ ᱵᱤᱱ᱾ ᱱᱚᱜᱼᱚᱭ ᱞᱤᱧ ᱪᱟᱞᱟᱜ ᱠᱟᱱ ᱜᱮᱭᱟ, ᱦᱮᱸ? ᱱᱚᱜᱼᱚᱭ ᱞᱤᱧ ᱪᱟᱞᱟᱜ ᱠᱟᱱ ᱜᱮᱭᱟ᱾ ᱦᱳᱭ᱾ ᱱᱚᱜᱼᱚᱭ ᱞᱤᱧ ᱥᱮᱴᱮᱨᱮᱱᱟ᱾ ᱱᱚᱜᱼᱚᱭ ᱞᱤᱧ ᱥᱮᱴᱮᱨᱮᱱᱟ᱾ No, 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 no.